ᱵᱷᱟᱨᱚᱛᱤᱭᱚ ᱥᱚᱝᱵᱤᱫᱷᱟᱱ ᱨᱮ ᱛᱤᱱᱟᱹᱜ ᱜᱚᱴᱟᱝ ᱢᱳᱣᱞᱤᱠ ᱚᱫᱷᱤᱠᱟᱨ ᱢᱮᱱᱟᱜᱼᱟ, ᱛᱮᱦᱮᱧᱟᱜ ᱵᱷᱤᱰᱤᱭᱳ ᱨᱮᱫᱚ ᱚᱱᱟ ᱜᱮᱵᱚᱱ ᱧᱮᱞᱟ᱾ ᱟᱨ ᱱᱤᱛ ᱠᱟᱛᱮ ᱥᱚᱢᱚᱭ ᱨᱮ ᱱᱚᱣᱟ ᱠᱚ ᱢᱳᱣᱞᱤᱠ ᱚᱫᱷᱤᱠᱟᱨ ᱵᱟᱰᱟᱭ ᱫᱚᱨᱠᱟᱨ ᱠᱟᱱᱟ, ᱪᱮᱫᱟᱜ ᱥᱮ ᱢᱳᱣᱞᱤᱠ ᱚᱫᱷᱤᱠᱟᱨᱮᱢ ᱵᱟᱰᱟᱭ ᱞᱮᱠᱷᱟᱡ ᱨᱚᱰᱚᱡ ᱠᱚᱪᱞᱚᱱ, ᱚᱱᱭᱟᱭ ᱚᱛᱛᱟᱪᱟᱨ ᱠᱷᱚᱱᱮᱢ ᱵᱟᱧᱪᱟᱣ ᱫᱟᱲᱮᱭᱟᱜᱼᱟ᱾ ᱪᱮᱫᱟᱜ ᱥᱮ ᱱᱚᱣᱟ ᱠᱚᱫᱚ ᱵᱟᱰᱟᱭ ᱞᱟᱹᱠᱛᱤ ᱠᱟᱱᱟ ᱱᱤᱛ ᱠᱟᱛᱮ ᱥᱚᱢᱚᱭ ᱨᱮᱫᱚ᱾ ᱫᱮᱞᱟ ᱵᱚᱱ ᱛᱚᱵᱮ ᱚᱱᱟ ᱜᱮᱵᱚᱱ ᱧᱮᱞ ᱞᱮᱜᱮ᱾ ᱵᱷᱟᱨᱚᱛᱤᱭᱚ ᱥᱚᱝᱵᱤᱫᱷᱟᱱ ᱨᱮᱫᱚ ᱪᱷᱚ ᱜᱚᱴᱟᱝ ᱢᱳᱣᱞᱤᱠ ᱚᱫᱷᱤᱠᱟᱨ ᱢᱮᱱᱟᱜᱼᱟ, ᱡᱟᱦᱟᱸ ᱫᱚ 1 ᱱᱚᱢᱵᱚᱨ ᱨᱮ ᱦᱩᱭᱩᱜ ᱠᱟᱱᱟ ᱥᱚᱢᱟᱱᱛᱟ ᱠᱟ ᱚᱫᱷᱤᱠᱟᱨ, 2 ᱱᱚᱢᱵᱚᱨ ᱨᱮ ᱦᱩᱭᱩᱜ ᱠᱟᱱᱟ ᱥᱣᱚᱛᱚᱱᱛᱨᱚ ᱠᱟ ᱚᱫᱷᱤᱠᱟᱨ, 3 ᱱᱚᱢᱵᱚᱨ ᱨᱮ ᱦᱩᱭᱩᱜ ᱠᱟᱱᱟ ᱥᱳᱥᱚᱱ ᱠᱮ ᱵᱤᱨᱩᱫᱷ ᱚᱫᱷᱤᱠᱟᱨ, 4 ᱱᱚᱢᱵᱚᱨ ᱨᱮ ᱦᱩᱭᱩᱜ ᱠᱟᱱᱟ ᱫᱷᱚᱨᱢ ᱠᱤ ᱥᱣᱚᱛᱚᱱᱛᱨᱚ ᱠᱟ ᱚᱫᱷᱤᱠᱟᱨ, 5 ᱱᱚᱢᱵᱚᱨ ᱨᱮ ᱦᱩᱭᱩᱜ ᱠᱟᱱᱟ ᱥᱟᱝᱥᱠᱨᱤᱛᱤᱠ ᱚᱨ ᱥᱮᱪᱪᱷᱤᱠ ᱚᱫᱷᱤᱠᱟᱨ, 6 ᱱᱚᱢᱵᱚᱨ ᱨᱮ ᱦᱩᱭᱩᱜ ᱠᱟᱱᱟ ᱥᱟᱝᱵᱤᱫᱷᱟᱱᱤᱠ ᱩᱯᱪᱟᱨᱚ ᱠᱟ ᱚᱫᱷᱤᱠᱟᱨ, 7 ᱱᱚᱢᱵᱚᱨ ᱨᱮ ᱦᱩᱭᱩᱜ ᱠᱟᱱᱟ ᱥᱚᱢᱯᱚᱛᱛᱤ ᱠᱟ ᱚᱫᱷᱤᱠᱟᱨ᱾ ᱥᱚᱢᱯᱚᱛᱛᱤ ᱠᱟ ᱚᱫᱷᱤᱠᱟᱨ ᱫᱚ 1978 ᱥᱟᱞᱮ ᱨᱮ ᱡᱟᱦᱟᱸ 144ᱣᱟᱸ ᱥᱚᱝᱥᱳᱫᱷᱚᱱ ᱦᱩᱭ ᱞᱮᱱᱟ, ᱩᱱᱨᱮ ᱱᱚᱣᱟ ᱫᱚᱠᱚ ᱚᱪᱚᱜ ᱠᱟᱫᱟ ᱠᱚ᱾ ᱱᱤᱛᱚᱜ ᱫᱚ ᱢᱩᱞ ᱨᱩᱯ ᱛᱮ ᱪᱷᱚ ᱜᱚᱴᱟᱝ ᱢᱳᱣᱞᱤᱠ ᱚᱫᱷᱤᱠᱟᱨ ᱜᱮ ᱢᱮᱱᱟᱜᱼᱟ᱾ ᱟᱨ ᱥᱚᱝᱵᱤᱫᱷᱟᱱ ᱨᱮᱱᱟᱜ ᱱᱚᱣᱟ ᱠᱚ ᱢᱳᱣᱞᱤᱠ ᱚᱫᱷᱤᱠᱟᱨ ᱫᱚ ᱟᱛᱢᱟ ᱠᱟᱱᱟ᱾ ᱟᱛᱢᱟᱢ ᱢᱮᱱ ᱞᱮᱠᱷᱟᱱ ᱫᱚ ᱡᱤᱣᱤ ᱠᱟᱱᱟ᱾ ᱟᱫᱚ ᱥᱚᱝᱵᱤᱫᱷᱟᱱ ᱨᱮᱱᱟᱜ ᱡᱟᱦᱟᱸ ᱡᱤᱣᱤ ᱵᱟᱢ ᱵᱟᱰᱟᱭ ᱠᱷᱟᱡ ᱫᱚ ᱨᱚᱰᱚᱡ ᱠᱚᱪᱞᱚᱱ ᱠᱷᱚᱱ ᱫᱚ ᱵᱟᱢ ᱵᱟᱧᱪᱟᱣ ᱫᱟᱲᱮᱭᱟᱜᱼᱟ᱾ ᱪᱮᱫᱟᱜ ᱥᱮ ᱱᱤᱛ ᱠᱟᱛᱮ ᱥᱚᱢᱚᱭ ᱨᱮ ᱥᱟᱱᱛᱟᱲ ᱟᱹᱫᱤᱵᱟᱹᱥᱤ ᱠᱚᱣᱟᱜ ᱟᱹᱰᱤ ᱡᱳᱨ ᱨᱚᱰᱚᱡ ᱠᱚᱪᱞᱚᱱ ᱱᱚᱝᱠᱟ ᱦᱩᱭᱩᱜ ᱠᱟᱱᱟ᱾ ᱟᱨ ᱟᱱᱫᱳᱞᱚᱱ ᱵᱟᱵᱚᱱ ᱫᱟᱲᱮᱭᱟᱜ ᱠᱟᱱᱟ ᱱᱚᱣᱟ ᱠᱚ ᱚᱫᱷᱤᱠᱟᱨ ᱵᱟᱝᱵᱚᱱ ᱵᱟᱰᱟᱭ ᱛᱮ᱾ ᱟᱫᱚ ᱱᱚᱣᱟ ᱠᱚ ᱚᱫᱷᱤᱠᱟᱨ ᱤᱫᱤ ᱠᱟᱛᱮ ᱢᱤᱢᱤᱫ ᱜᱚᱴᱮᱡ ᱛᱮ ᱱᱤᱛᱚᱜ ᱫᱚᱵᱚᱱ ᱧᱮᱞ ᱞᱮᱜᱮ, ᱡᱮᱭᱥᱮ ᱥᱚᱢᱟᱱᱛᱟ ᱠᱟ ᱚᱫᱷᱤᱠᱟᱨ, ᱥᱣᱚᱛᱚᱱᱛᱨᱚ ᱠᱟ ᱚᱫᱷᱤᱠᱟᱨ, ᱥᱳᱥᱚᱱ ᱠᱮ ᱵᱤᱨᱩᱫᱷ ᱚᱫᱷᱤᱠᱟᱨ, ᱱᱚᱣᱟ ᱠᱚ ᱪᱷᱚ ᱜᱚᱴᱟᱝ ᱱᱚᱣᱟ ᱠᱚ ᱚᱫᱷᱤᱠᱟᱨ ᱵᱚᱱ ᱧᱮᱞᱟ᱾ ᱢᱚᱡᱽ ᱥᱟᱺᱦᱤᱡ ᱵᱚᱱ ᱧᱮᱞᱟ ᱱᱚᱣᱟ ᱠᱚ ᱪᱮᱫ ᱚᱫᱷᱤᱠᱟᱨᱮ ᱢᱮᱱᱫᱟ ᱱᱚᱣᱟ ᱠᱚ᱾ ᱟᱨ ᱡᱩᱫᱤ ᱱᱤᱱᱟᱹᱜ ᱜᱮ ᱵᱟᱰᱟᱭ ᱥᱟᱱᱟᱭᱮᱫ ᱢᱮ ᱠᱷᱟᱡ ᱛᱚ ᱵᱷᱤᱰᱤᱭᱳᱢ ᱥᱠᱤᱯ ᱫᱟᱲᱮᱭᱟᱜᱼᱟ, ᱟᱨ ᱡᱩᱫᱤ ᱞᱟᱦᱟ ᱥᱮᱫ ᱵᱟᱰᱟᱭ ᱥᱟᱱᱟᱭᱮᱫ ᱢᱮ ᱠᱷᱟᱡ ᱛᱚ ᱵᱷᱤᱰᱤᱭᱳ ᱨᱮ ᱛᱟᱦᱮᱱ ᱢᱮ᱾ ᱫᱮᱞᱟ ᱵᱚᱱ ᱞᱟᱦᱟ ᱥᱮᱫ ᱵᱚᱱ ᱧᱮᱞ ᱞᱮᱜᱮ᱾ ᱫᱮᱞᱟ ᱵᱚᱱ ᱧᱮᱞ ᱞᱮᱜᱮ ᱥᱚᱢᱟᱱᱛᱟ ᱨᱮᱱᱟᱜ ᱚᱫᱷᱤᱠᱟᱨ᱾ ᱥᱚᱢᱟᱱᱛᱟ ᱨᱮᱱᱟᱜ ᱚᱫᱷᱤᱠᱟᱨ ᱢᱚᱛᱞᱚᱵ ᱫᱚ ᱱᱚᱜᱼᱚᱭ ᱱᱚᱣᱟᱭ ᱢᱮᱱ ᱦᱚᱪᱚᱭᱮᱫᱟ, सभी लोग कानून की नजर में बराबर है। ᱢᱚᱛᱞᱚᱵ ᱥᱟᱱᱟᱢ ᱦᱚᱲ ᱜᱮ ᱵᱟᱨᱟᱵᱚᱨ ᱢᱮᱱᱟᱜ ᱵᱚᱱᱟ, ᱢᱟᱱᱮ ᱠᱚᱭ ᱵᱷᱤ ᱩᱪ ᱱᱤᱪ ᱫᱚ ᱵᱟᱹᱱᱩᱜ ᱵᱚᱱᱟ᱾ ᱟᱢ ᱩᱪ ᱡᱟᱹᱛᱤ ᱠᱟᱱᱟ, ᱟᱢ ᱫᱚ ᱱᱤᱪ ᱡᱟᱹᱛᱤ ᱠᱟᱱᱟᱢ, ᱚᱱᱠᱟ ᱫᱚ ᱵᱟᱝ, ᱥᱟᱱᱟᱢ ᱜᱮ ᱵᱟᱨᱟᱵᱚᱨ ᱦᱮᱱᱟᱜ ᱵᱚᱱᱟ ᱥᱟᱱᱟᱢ ᱦᱚᱲ ᱜᱮ᱾ ᱟᱨᱦᱚᱸ ᱪᱮᱫ ᱮ ᱢᱮᱱᱫᱟ, किसी के साथ धर्म, जाति, लिंग या जन्म स्थान के आधार पर भेदभाव नहीं होगा। ᱢᱚᱛᱞᱚᱵ ᱱᱚᱰᱮ ᱟᱢ ᱡᱟᱦᱟᱸ ᱨᱮᱜᱮᱢ ᱛᱟᱦᱮᱱᱚᱜ ᱠᱟᱱ, ᱡᱟᱦᱟᱸ ᱴᱷᱟᱶ ᱨᱮᱜᱮ, ᱟᱢ ᱚᱠᱟ ᱫᱷᱚᱨᱚᱢᱮᱢ ᱢᱟᱱᱟᱣ ᱮᱫᱟ, ᱚᱱᱟ ᱫᱷᱚᱨᱚᱢ ᱤᱫᱤ ᱠᱟᱛᱮ ᱟᱢ ᱵᱟᱠᱚ ᱵᱚᱧᱪᱤᱛ ᱫᱟᱲᱮᱭᱟᱢᱟ ᱥᱮ ᱵᱟᱠᱚ ᱚᱪᱚᱜ ᱫᱟᱲᱮᱭᱟᱢᱟ, ᱥᱮ ᱡᱟᱹᱛᱤ ᱤᱫᱤ ᱠᱟᱛᱮ ᱦᱚᱸ ᱵᱟᱠᱚ ᱚᱪᱚᱜ ᱫᱟᱲᱮᱭᱟᱢᱟ, ᱥᱮ ᱟᱢ ᱟᱭᱳ ᱦᱚᱲ ᱠᱟᱱᱟᱢ ᱥᱮ ᱵᱟᱵᱟ ᱦᱚᱲ, ᱚᱱᱟ ᱤᱫᱤ ᱠᱟᱛᱮ ᱦᱚᱸ, ᱥᱮ ᱡᱟᱦᱟᱸ ᱴᱷᱟᱶ ᱨᱮᱢ ᱛᱟᱦᱮᱱᱚᱜ ᱠᱟᱱᱟ, ᱚᱸᱰᱮ ᱤᱫᱤ ᱠᱟᱛᱮ ᱵᱟᱝ ᱵᱚᱞᱮ ᱢᱤᱫᱴᱮᱱ ᱢᱟᱹᱱᱢᱤ ᱠᱟᱱᱟᱢ, ᱚᱱᱟ ᱢᱮᱱ ᱠᱟᱛᱮ ᱟᱢ ᱠᱚ ᱫᱚᱦᱚ ᱢᱮᱭᱟ, ᱵᱟᱠᱚ ᱵᱚᱧᱪᱤᱛ ᱫᱟᱲᱮᱭᱟᱢᱟ, ᱚᱱᱟᱭ ᱢᱮᱱ ᱦᱚᱪᱚᱭᱮᱫᱟ᱾ ᱟᱨᱦᱚᱸ ᱪᱮᱫ ᱮ ᱢᱮᱱᱫᱟ, सभी को समान अवसर मिलेंगे, ᱡᱮᱭᱥᱮ ᱠᱤ ᱱᱚᱠᱨᱤ ᱨᱮ ᱥᱟᱱᱟᱢ ᱦᱚᱲ ᱵᱚᱞᱮ ᱥᱟᱢᱟᱱ ᱜᱮᱭᱟ ᱠᱚ, ᱱᱚᱝᱠᱟ ᱫᱚ ᱵᱟᱠᱚ ᱢᱮᱱ ᱦᱚᱪᱚᱭᱮᱫᱟ ᱢᱮᱱᱛᱮ ᱵᱚᱞᱮ ᱱᱚᱰᱮ ᱚᱠᱚᱭ ᱫᱚ ᱩᱸᱪᱤ ᱡᱟᱹᱛᱤ ᱠᱟᱱᱟ ᱩᱱᱤ ᱜᱮ ᱱᱚᱠᱨᱤᱭ ᱧᱟᱢᱟ, ᱱᱩᱭ ᱫᱚ ᱱᱤᱪ ᱡᱟᱹᱛᱤ ᱠᱟᱱᱟ, ᱥᱟᱱᱛᱟᱞ ᱢᱩᱱᱰᱟ ᱦᱳ ᱳᱨᱟᱸᱣ ᱠᱟᱱᱟ, ᱩᱱᱤ ᱫᱚ ᱵᱟᱝ᱾ ᱥᱟᱱᱟᱢ ᱜᱮ ᱠᱟᱹᱱᱩᱱ ᱱᱚᱡᱚᱨ ᱨᱮᱫᱚ ᱵᱟᱨᱟᱵᱚᱨ ᱜᱮᱭᱟ, ᱱᱚᱠᱨᱤ ᱪᱟᱹᱠᱨᱤ ᱠᱚᱨᱮ ᱦᱚᱸ ᱥᱟᱱᱟᱢ ᱵᱟᱨᱟᱵᱚᱨ ᱱᱚᱠᱨᱤ ᱠᱚ ᱧᱟᱢᱟ᱾ ᱫᱮᱞᱟ ᱵᱚᱱ ᱞᱟᱦᱟᱣᱟᱜ ᱥᱴᱮᱯ ᱵᱚᱱ ᱧᱮᱞ ᱞᱮᱜᱮ᱾ 2 ᱱᱚᱢᱵᱚᱨ ᱨᱮᱵᱚᱱ ᱧᱮᱞᱟ स्वतंत्र का अधिकार। स्वतंत्र का अधिकार ᱫᱚ ᱪᱷᱚ ᱜᱚᱴᱟᱝ ᱥᱚᱛᱚᱱᱛᱨᱚᱛᱟ ᱱᱚᱣᱟ ᱨᱮᱫᱚ ᱢᱮᱱᱟᱜᱼᱟ, ᱢᱟᱱᱮ ᱪᱷᱚ ᱜᱚᱴᱟᱝ ᱚᱫᱷᱤᱠᱟᱨ ᱢᱮᱱᱟᱜᱼᱟ᱾ ᱚᱱᱟ ᱠᱚᱫᱚ ᱪᱮᱫ ᱠᱚ ᱠᱟᱱᱟ? ᱱᱚᱜᱼᱚᱭ ᱱᱚᱣᱟ ᱠᱚ ᱠᱟᱱᱟ, बोलने और अभिव्यक्ति की स्वतंत्रता, ᱢᱟᱱᱮ ᱨᱚᱲ ᱨᱮᱱᱟᱜ ᱚᱫᱷᱤᱠᱟᱨ ᱟᱢ ᱫᱚᱭ ᱮᱢᱟᱢ ᱠᱟᱱᱟ᱾ ᱟᱪᱪᱷᱟ, 2 ᱱᱚᱢᱵᱚᱨ ᱨᱮ ᱢᱮᱱᱟᱜᱼᱟ शांतिपूर्वक एकत्र होने की स्वतंत्रता, ᱢᱟᱱᱮ ᱟᱢ ᱥᱟᱱᱛᱤᱯᱩᱨᱵᱚᱠ ᱡᱟᱨᱣᱟ ᱠᱟᱛᱮᱢ ᱜᱟᱞᱢᱟᱨᱟᱣ ᱫᱟᱲᱮᱭᱟᱜᱼᱟ ᱟᱨ ᱨᱮᱞᱤ, ᱢᱤᱴᱤᱝ, ᱡᱩᱞᱩᱥ ᱯᱨᱚᱫᱚᱨᱥᱚᱱ ᱫᱟᱲᱮᱭᱟᱜ ᱟᱢ ᱥᱟᱱᱛᱤᱯᱩᱨᱵᱚᱠ ᱛᱮ᱾ 2 ᱱᱚᱢᱵᱚᱨ ᱨᱮᱫᱚ ᱚᱱᱟᱭ ᱢᱮᱱ ᱦᱚᱪᱚᱭᱮᱫᱟ᱾ ᱟᱪᱪᱷᱟ, 3 ᱱᱚᱢᱵᱚᱨ ᱨᱮ ᱢᱮᱱ ᱦᱚᱪᱚᱭᱮᱫᱟ संघ बनाने की स्वतंत्रता, ᱢᱟᱱᱮ ᱟᱢ ᱥᱚᱝᱜᱚᱴᱷᱚᱱ ᱮᱢ ᱵᱮᱱᱟᱣ ᱫᱟᱲᱮᱭᱟᱜᱼᱟ, ᱚᱱᱟ ᱚᱫᱷᱤᱠᱟᱨ ᱟᱢᱮ ᱮᱢᱟᱢ ᱠᱟᱱᱟ᱾ 4 ᱱᱚᱢᱵᱚᱨ ᱨᱮᱫᱚ ᱢᱮᱱᱫᱟ देश में कहीं भी घूमने की स्वतंत्रता, ᱢᱟᱱᱮ ᱫᱤᱥᱚᱢ ᱨᱮ ᱟᱢ ᱡᱟᱦᱟᱸ ᱨᱮᱜᱮᱢ ᱥᱮᱱ ᱫᱟᱲᱮᱭᱟᱜᱼᱟ, ᱡᱟᱦᱟᱸ ᱨᱮᱜᱮᱢ ᱜᱷᱩᱢᱟᱹᱣ ᱫᱟᱲᱮᱭᱟᱜᱼᱟ, ᱠᱳᱭ ᱫᱤᱠᱠᱟᱛ ᱵᱟᱹᱱᱩᱜᱼᱟ, ᱱᱚᱣᱟ ᱨᱮᱱᱟᱜ ᱥᱚᱛᱚᱱᱛᱨᱚᱛᱟ ᱢᱮᱱᱟᱜᱼᱟ᱾ 5 ᱱᱚᱢᱵᱚᱨ ᱨᱮ ᱢᱮᱱᱫᱟ कहीं भी रहने की स्वतंत्रता, ᱢᱟᱱᱮ ᱫᱤᱥᱚᱢ ᱵᱷᱤᱛᱨᱤ ᱨᱮ ᱟᱢ ᱡᱟᱦᱟᱸ ᱨᱮᱜᱮᱢ ᱛᱟᱦᱮᱸ ᱫᱟᱲᱮᱭᱟᱜᱼᱟ, ᱚᱠᱚᱭ ᱦᱚᱸ ᱪᱮᱫ ᱦᱚᱸ ᱵᱟᱠᱚ ᱢᱮᱱ ᱫᱟᱲᱮᱭᱟᱢᱟ, ᱟᱡᱟᱫᱤ ᱜᱮᱭᱟ᱾ 6 ᱱᱚᱢᱵᱚᱨ ᱨᱮ ᱢᱮᱱᱫᱟ कोई भी काम या व्यवसाय करने की स्वतंत्रता, ᱵᱚᱞᱮ ᱟᱢ ᱵᱷᱟᱨᱚᱛ ᱫᱤᱥᱚᱢ ᱵᱷᱤᱛᱨᱤ ᱨᱮ ᱟᱢ ᱡᱟᱦᱟᱸ ᱨᱮᱜᱮᱢ ᱵᱮᱵᱥᱟᱭ ᱫᱟᱲᱮᱭᱟᱜᱼᱟ, ᱱᱚᱣᱟ ᱚᱠᱚᱭ ᱦᱚᱸ ᱵᱟᱠᱚ ᱨᱚᱠᱟ ᱫᱟᱲᱮᱭᱟᱢᱟ, ᱪᱮᱫᱟᱜ ᱥᱮ ᱱᱚᱣᱟ ᱫᱚ ᱚᱫᱷᱤᱠᱟᱨ ᱨᱮ ᱯᱩᱨᱱᱚ ᱨᱩᱯ ᱛᱮ ᱦᱮᱱᱟᱜᱼᱟ᱾ ᱫᱮᱞᱟ ᱵᱚᱱ ᱞᱟᱦᱟ ᱨᱮᱱᱟᱜ ᱥᱴᱮᱯ ᱵᱚᱱ ᱧᱮᱞ ᱞᱮᱜᱮ᱾ ᱱᱚᱰᱮ ᱵᱚᱱ ᱧᱮᱞᱟ 3 ᱱᱚᱢᱵᱚᱨ ᱨᱮ शोषण के विरुद्ध अधिकार, मतलब किसी के साथ जबरदस्ती शोषण नहीं किया जाएगा। ᱟᱨᱦᱚᱸᱭ ᱢᱮᱱᱫᱟ जबरन मजदूरी पर रोक, बच्चों से खतरनाक काम करवाना मना है। ᱢᱚᱛᱞᱚᱵ ᱟᱢ ᱡᱚᱵᱚᱨᱡᱚᱥᱛᱤ ᱡᱟᱦᱟᱸᱭ ᱜᱮ ᱵᱟᱭ ᱠᱟᱹᱢᱤ ᱦᱚᱪᱚ ᱫᱟᱲᱮᱭᱟᱢᱟ ᱥᱮ ᱵᱟᱭ ᱨᱚᱰᱚᱡ ᱠᱚᱪᱞᱚᱱ ᱫᱟᱲᱮᱭᱟᱢᱟ᱾ ᱟᱨ ᱠᱷᱟᱥ ᱠᱟᱨ ᱜᱤᱫᱽᱨᱟᱹ ᱡᱟᱦᱟᱸ ᱠᱚ ᱠᱟᱹᱴᱤᱡ ᱠᱟᱹᱴᱤᱡ ᱠᱚ ᱠᱟᱹᱢᱤᱭᱮᱫᱟ, 14 ᱵᱚᱪᱷᱚᱨ ᱠᱷᱚᱱ ᱠᱚᱢ ᱩᱢᱮᱨ ᱠᱚ, ᱩᱱᱠᱩ ᱠᱚᱫᱚ ᱢᱟᱱᱟ ᱜᱮᱭᱟ᱾ ᱠᱟᱹᱱᱩᱱ ᱨᱮ ᱱᱚᱣᱟ ᱫᱚ ᱚᱯᱨᱟᱫᱷ ᱜᱮᱭᱟ, ᱵᱟᱝ ᱠᱟᱹᱢᱤ ᱫᱚᱨᱠᱟᱨ ᱠᱟᱱᱟ, ᱚᱱᱟᱭ ᱢᱮᱱᱫᱟ᱾ ᱚᱱᱟ ᱤᱭᱟᱹᱛᱮ ᱡᱚᱵᱚᱨᱡᱚᱥᱛᱤ ᱱᱚᱰᱮ ᱫᱚ ᱠᱟᱹᱢᱤ ᱫᱚ ᱵᱟᱝ ᱫᱚᱨᱠᱟᱨ ᱠᱟᱱᱟ᱾ ᱟᱪᱪᱷᱟ, 4 ᱱᱚᱢᱵᱚᱨ ᱨᱮ ᱪᱮᱫ ᱮ ᱢᱮᱱᱫᱟ? धर्म की स्वतंत्रता का अधिकार, मतलब आप किसी भी धर्म को मान सकते हैं या बदल सकते हैं। ᱟᱨᱦᱚᱸᱭ ᱢᱮᱱᱫᱟ, पूजा करने की स्वतंत्रता, धर्म का प्रचार करने की स्वतंत्रता, ᱢᱟᱱᱮ ᱟᱢ ᱡᱟᱦᱟᱱᱟᱜ ᱫᱷᱚᱨᱚᱢ ᱜᱮ ᱡᱟᱦᱟᱸ ᱴᱷᱟᱶ ᱨᱮᱜᱮ ᱦᱮᱱᱟᱢ, ᱚᱸᱰᱮᱢ ᱟᱯᱱᱟᱨ ᱫᱟᱲᱮᱭᱟᱜᱼᱟ ᱥᱮ ᱯᱩᱡᱟᱹ ᱯᱟᱴ ᱫᱟᱲᱮᱭᱟᱜᱼᱟᱢ, ᱚᱠᱚᱭ ᱦᱚᱸ ᱱᱚᱣᱟ ᱫᱚ ᱵᱟᱭ ᱨᱳᱠ ᱴᱳᱠ ᱫᱟᱲᱮᱭᱟᱢᱟ᱾ ᱟᱨ ᱫᱷᱚᱨᱚᱢᱮᱢ ᱵᱚᱫᱚᱞ ᱫᱟᱲᱮᱭᱟᱜᱼᱟ, ᱱᱚᱣᱟ ᱦᱚᱸ ᱥᱚᱛᱚᱱᱛᱨᱚᱛᱟ ᱵᱷᱟᱨᱚᱛᱤᱭᱚ ᱥᱚᱝᱵᱤᱫᱷᱟᱱᱮ ᱮᱢ ᱠᱟᱜ ᱵᱚᱱᱟ᱾ ᱫᱮᱞᱟ ᱵᱚᱱ ᱱᱤᱛᱚᱜ ᱫᱚ ᱞᱟᱦᱟ ᱨᱮᱱᱟᱜ ᱥᱴᱮᱯ ᱵᱚᱱ ᱧᱮᱞ ᱞᱮᱜᱮ᱾ 5 ᱱᱚᱢᱵᱚᱨ ᱨᱮᱵᱚᱱ ᱧᱮᱞᱟ सांस्कृतिक और शैक्षिक अधिकार᱾ ᱱᱚᱣᱟ ᱫᱚ ᱪᱷᱚ ᱜᱚᱴᱟᱝ ᱢᱳᱣᱞᱤᱠ ᱚᱫᱷᱤᱠᱟᱨ ᱨᱮᱱᱟᱜ ᱥᱚᱵᱥᱮ ᱱᱚᱣᱟ ᱫᱚ ᱤᱢᱯᱚᱨᱴᱮᱱᱴ, ᱱᱚᱣᱟ ᱫᱚ ᱚᱫᱷᱤᱠᱟᱨ ᱠᱟᱱᱟ᱾ ᱡᱟᱦᱟᱸ ᱫᱚ ᱱᱚᱰᱮ ᱪᱮᱫ ᱮ ᱢᱮᱱᱫᱟ? ᱱᱚᱰᱮ ᱢᱮᱱᱫᱟ, अपनी भाषा, संस्कृति और शिक्षा को बचाने का अधिकार, ᱢᱟᱱᱮ ᱟᱢᱟᱜ ᱵᱷᱟᱥᱟᱢ ᱵᱟᱧᱪᱟᱣ ᱫᱚᱦᱚ ᱫᱟᱲᱮᱭᱟᱛᱟᱢᱟ, ᱟᱢᱟᱜ ᱟᱹᱨᱤᱪᱟᱹᱞᱤᱢ ᱵᱟᱧᱪᱟᱣ ᱛᱟᱢᱟ, ᱥᱟᱶᱛᱮ ᱟᱢᱟᱜ ᱥᱤᱠᱪᱷᱟᱢ ᱵᱟᱧᱪᱟᱣ ᱫᱚᱦᱚ ᱫᱟᱲᱮᱭᱟᱛᱟᱢᱟ᱾ ᱟᱨᱦᱚᱸ ᱪᱮᱫ ᱮ ᱢᱮᱱᱫᱟ? कोई भी समुदाय अपनी भाषा और संस्कृति को सुरक्षित रह सकता है, ᱢᱟᱱᱮ ᱟᱯᱱᱟᱨᱟᱜ ᱥᱚᱢᱩᱫᱟᱭ, ᱡᱟᱦᱟᱸ ᱥᱚᱢᱩᱫᱟᱭ ᱨᱮᱱ ᱜᱮ ᱵᱷᱟᱥᱟ ᱟᱨ ᱥᱟᱝᱥᱠᱨᱤᱛᱤ ᱠᱚ ᱵᱟᱧᱪᱟᱣ ᱫᱚᱦᱚ ᱫᱟᱲᱮᱭᱟᱜᱼᱟ, ᱚᱱᱟ ᱚᱫᱷᱤᱠᱟᱨ ᱢᱮᱱᱟᱜᱼᱟ᱾ अल्पसंख्यक अपने स्कूल खोज सकते हैं, ᱢᱟᱱᱮ ᱟᱞᱯᱚᱥᱚᱝᱠᱷᱭᱟᱠ ᱡᱟᱦᱟᱸᱭ ᱫᱷᱚᱨᱚᱢ ᱠᱚ ᱯᱚᱨᱤᱵᱚᱨᱛᱤᱛ ᱠᱟᱱ, ᱱᱚᱣᱟ ᱢᱤᱫ ᱫᱷᱚᱨᱚᱢ ᱠᱷᱚᱱ ᱮᱴᱟᱜ ᱫᱷᱚᱨᱚᱢ ᱛᱮ, ᱩᱱᱠᱩ ᱫᱚ ᱟᱞᱯᱚᱥᱚᱝᱠᱷᱭᱟᱠ ᱠᱟᱱᱟ ᱠᱚ, ᱩᱱᱠᱩ ᱥᱠᱩᱞ ᱟᱠᱚ ᱠᱚ ᱠᱷᱚᱡᱽ ᱫᱟᱲᱮᱭᱟᱜᱼᱟ, ᱚᱱᱟ ᱨᱮᱱᱟᱜ ᱚᱫᱷᱤᱠᱟᱨ ᱢᱮᱱᱟᱜᱼᱟ᱾ ᱟᱪᱪᱷᱟ, ᱪᱮᱫ ᱮ ᱢᱮᱱᱫᱟ? कोई भी जनजाति अपनी भाषा स्कूल में स्कूल खोल सकती है, ᱵᱚᱞᱮ ᱡᱚᱱᱡᱟᱛᱤ ᱢᱚᱛᱞᱚᱵ ᱪᱮᱫ? ᱟᱹᱫᱤᱵᱟᱹᱥᱤ᱾ ᱠᱳᱭ ᱵᱷᱤ ᱟᱹᱫᱤᱵᱟᱹᱥᱤ ᱵᱚᱞᱮ ᱟᱯᱱᱟᱨ ᱵᱷᱟᱥᱟ ᱛᱮ ᱥᱠᱩᱞᱮᱢ ᱠᱷᱩᱞᱟᱹᱣ ᱫᱟᱲᱮᱭᱟᱜᱼᱟ ᱟᱨ ᱚᱸᱰᱮ ᱜᱤᱫᱽᱨᱟᱹᱢ ᱯᱟᱲᱦᱟᱣ ᱫᱟᱲᱮᱭᱟᱭᱟ᱾ ᱢᱟᱱᱮ ᱟᱯᱱᱟᱨ ᱵᱷᱟᱥᱟᱢ ᱪᱮᱫ ᱮᱭᱟ, ᱥᱟᱝᱥᱠᱨᱤᱛᱤ ᱟᱨ ᱵᱷᱟᱥᱟ ᱦᱚᱸᱢ ᱵᱟᱧᱪᱟᱣ ᱫᱚᱦᱚ ᱫᱟᱲᱮᱭᱟᱛᱟᱢᱟ᱾ ᱢᱟᱱᱮ ᱱᱚᱜᱼᱚᱭ ᱱᱚᱣᱟ ᱚᱫᱷᱤᱠᱟᱨ ᱵᱚᱞᱮ ᱟᱹᱰᱤ ᱢᱳᱣᱞᱤᱠ ᱚᱫᱷᱤᱠᱟᱨ ᱠᱟᱱᱟ᱾ ᱱᱚᱜᱼᱚᱭ ᱱᱚᱣᱟ ᱫᱚ ᱟᱹᱰᱤ ᱵᱟᱲᱦᱤᱭᱟ ᱚᱫᱷᱤᱠᱟᱨ ᱠᱟᱱᱟ, ᱡᱟᱦᱟᱸᱢ ᱢᱮᱱ ᱞᱮᱠᱷᱟᱡ ᱱᱚᱣᱟ ᱫᱚ᱾ ᱟᱪᱪᱷᱟ, 6 ᱱᱚᱢᱵᱚᱨ ᱨᱮ ᱱᱚᱰᱮ ᱵᱚᱱ ᱧᱮᱞ ᱞᱮᱜᱮ, संवैधानिक उपचारों का अधिकार᱾ ᱢᱚᱛᱞᱚᱵ ᱱᱚᱰᱮ ᱪᱮᱫ ᱮ ᱢᱮᱱᱫᱟ? अगर आपके अधिकार छिन जाए तो आप अदालत जा सकते हैं, आप सीधे सुप्रीम कोर्ट या हाई कोर्ट जा सकते हैं। ᱢᱟᱱᱮ ᱟᱢᱟᱜ ᱚᱫᱷᱤᱠᱟᱨ ᱵᱚᱞᱮ ᱟᱢᱟᱜ ᱡᱟᱦᱟᱸᱭ ᱠᱚ ᱨᱮᱡ ᱞᱟᱢ ᱠᱷᱟᱱ, ᱛᱚ ᱟᱢ ᱥᱤᱫᱷᱟᱹᱢ ᱥᱩᱯᱨᱤᱢ ᱠᱳᱨᱴ ᱟᱠᱷᱟᱡ ᱦᱟᱭ ᱠᱳᱨᱴ ᱮᱢ ᱥᱮᱱ ᱫᱟᱲᱮᱭᱟᱜᱼᱟ, ᱱᱚᱰᱮ ᱠᱚᱭ ᱨᱳᱠ ᱴᱳᱠ ᱨᱮᱱᱟᱜ ᱜᱮ ᱵᱟᱹᱱᱩᱜᱼᱟ᱾ ᱱᱚᱣᱟ ᱠᱚ ᱪᱷᱚ ᱜᱚᱴᱟᱝ ᱢᱳᱣᱞᱤᱠ ᱚᱫᱷᱤᱠᱟᱨ ᱨᱮ ᱱᱚᱜᱼᱚᱭ ᱱᱚᱣᱟ ᱜᱮ ᱥᱚᱵᱥᱮ ᱤᱢᱯᱚᱨᱴᱮᱱᱴ, ᱱᱚᱣᱟ ᱫᱚ ᱚᱫᱷᱤᱠᱟᱨ ᱠᱟᱱᱟ᱾ ᱱᱤᱛ ᱦᱟᱹᱵᱤᱡ ᱵᱷᱤᱰᱤᱭᱳ ᱚᱠᱚᱭ ᱠᱚᱯᱮ ᱧᱮᱞᱮᱫ ᱠᱟᱱ ᱜᱮᱭᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱡᱟᱹᱨᱩᱲ ᱯᱮ ᱪᱟᱞᱟᱜ ᱛᱟᱵᱚᱱᱟ, ᱛᱚᱵᱮ ᱜᱤᱧ ᱵᱟᱰᱟᱭ ᱫᱟᱲᱮᱭᱟᱜᱼᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱮᱫᱟ᱾ ᱟᱨᱦᱚᱸ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱯᱷᱚᱞᱳ ᱦᱚᱸ ᱯᱷᱚᱞᱳ ᱠᱤᱧ ᱛᱟᱵᱚᱱ ᱯᱮ᱾ ᱥᱟᱱᱟᱢ ᱠᱚ ᱡᱚᱦᱟᱨ᱾